ᱡᱚᱦᱟᱨ ᱜᱮ ᱥᱟᱱᱟᱢ ᱭᱩᱴᱩᱵᱽ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱜᱮ ᱥᱟᱹᱜᱩᱱ ᱡᱚᱦᱟᱨ᱾ ᱤᱧ ᱜᱮ ᱥᱩᱱᱤᱞ ᱢᱩᱨᱢᱩ, ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱭᱩᱴᱩᱵᱽ ᱨᱮ ᱳᱞᱰ ᱮᱱᱰ ᱱᱤᱭᱩ ᱡᱚᱛᱚ ᱭᱩᱴᱩᱵᱟᱨ ᱜᱮ ᱢᱮᱱᱟᱜ ᱵᱚᱱᱟ, ᱡᱚᱛᱚ ᱦᱚᱲ ᱜᱮ ᱢᱮᱱᱟᱜ ᱵᱚᱱᱟ᱾ ᱛᱚ ᱜᱟᱛᱮ ᱠᱚ ᱧᱮᱞ ᱯᱮ, ᱟᱯᱮᱭᱟᱜ ᱫᱤᱢᱟᱜᱽ ᱨᱮ ᱤᱱᱟᱹ ᱜᱮ ᱪᱟᱞᱟᱜ ᱠᱟᱱᱟ ᱡᱮ ᱥᱯᱟᱢ ᱡᱤᱱᱤᱥᱴᱟ ᱫᱚ ᱪᱮᱫ ᱠᱟᱱᱟ, ᱥᱯᱟᱢ ᱡᱤᱱᱤᱥ ᱵᱟᱨᱮ ᱛᱮᱦᱚᱸ ᱠᱟᱹᱡ ᱞᱟᱹᱭ ᱢᱮ᱾ ᱛᱚ ᱚᱱᱟ ᱠᱷᱟᱹᱛᱤᱨ ᱛᱮ ᱛᱮᱦᱮᱧᱟᱜ ᱱᱤᱭᱟᱹ ᱵᱷᱤᱰᱤᱭᱳ ᱨᱤᱧ ᱞᱟᱹᱭ ᱟᱯᱮ ᱠᱟᱱᱟ ᱥᱯᱟᱢ ᱡᱤᱱᱤᱥᱴᱟ ᱫᱚ ᱪᱮᱫ ᱠᱟᱱᱟ᱾ ᱤᱧ ᱭᱩᱴᱩᱵᱽ ᱨᱤᱧ ᱧᱮᱞ ᱟᱠᱟᱫᱟ ᱟᱹᱰᱤ ᱟᱭᱢᱟ ᱦᱚᱲ, ᱟᱹᱰᱤ ᱟᱭᱢᱟ ᱥᱟᱵᱥᱠᱨᱟᱭᱵᱟᱨ, ᱟᱹᱰᱤ ᱟᱭᱢᱟ ᱵᱷᱤᱭᱩᱣᱟᱨᱥ ᱠᱤᱝᱵᱟ ᱟᱹᱰᱤ ᱟᱭᱢᱟ ᱭᱩᱴᱩᱵᱟᱨ ᱠᱚᱦᱚᱸ ᱟᱠᱚ ᱥᱯᱟᱢ ᱵᱟᱨᱮ ᱛᱮᱦᱚᱸ ᱞᱟᱹᱭ ᱜᱮᱭᱟ ᱠᱚ᱾ ᱛᱚ ᱧᱮᱞ ᱯᱮ ᱜᱟᱛᱮ ᱠᱚ, ᱤᱧ ᱧᱮᱞ ᱟᱠᱟᱫᱩᱱ ᱡᱮ ᱦᱤᱱᱫᱤ ᱠᱚᱦᱚᱸ ᱵᱟᱝᱞᱟ ᱠᱚᱦᱚᱸ ᱮᱠᱤ ᱠᱟᱛᱷᱟ ᱜᱮ ᱞᱟᱹᱭ ᱜᱮᱭᱟ ᱠᱚ᱾ ᱧᱮᱞ ᱯᱮ, ᱩᱱᱠᱩ ᱞᱟᱹᱭ ᱜᱮᱭᱟ ᱠᱚ ᱡᱮ ᱟᱢ ᱥᱯᱟᱢ ᱮᱜ ᱟᱢ, ᱡᱮ ᱥᱯᱟᱢ ᱡᱤᱱᱤᱥᱴᱟ ᱫᱚ ᱪᱮᱫ ᱠᱟᱱᱟ ᱞᱟᱹᱭ ᱫᱚ᱾ ᱧᱮᱞ ᱢᱮ, ᱥᱯᱟᱢ ᱡᱤᱱᱤᱥᱴᱟ ᱫᱚ ᱚᱱᱟ ᱠᱟᱱᱟ ᱡᱮ ᱥᱯᱟᱢ ᱢᱟᱱᱮ ᱦᱩᱭᱩᱜ ᱠᱟᱱᱟ ᱤᱧ ᱱᱤᱛᱚᱜ ᱥᱟᱵ ᱢᱮ ᱤᱧᱟᱹᱜ ᱵᱷᱤᱰᱤᱭᱳ ᱡᱟᱦᱟᱸᱭ ᱧᱮᱞᱮᱜᱼᱟ ᱯᱮ ᱥᱮ ᱤᱧᱟᱹᱜ ᱵᱷᱤᱰᱤᱭᱳ ᱨᱮ ᱡᱟᱦᱟᱸᱭ ᱜᱮ ᱠᱚᱢᱮᱱᱴ ᱮᱜᱼᱟ ᱯᱮ ᱡᱮ ᱤᱧᱟᱹᱜ ᱪᱮᱱᱮᱞ ᱥᱟᱵᱥᱠᱨᱟᱭᱤᱵ ᱠᱟᱜ ᱯᱮ, ᱤᱧ ᱟᱢᱟᱜ ᱪᱮᱱᱮᱞ ᱤᱧ ᱥᱟᱵᱥᱠᱨᱟᱭᱤᱵᱟ, ᱚᱱᱮ ᱚᱱᱟ ᱠᱚ ᱞᱟᱹᱭᱟ ᱠᱚ ᱦᱚᱲ ᱫᱚ ᱥᱯᱟᱢ᱾ ᱛᱚᱵᱮ ᱤᱧᱤᱧ ᱞᱟᱹᱭ ᱟᱯᱮ ᱠᱟᱱᱟ, ᱧᱮᱞ ᱯᱮ, ᱤᱱᱟᱹ ᱡᱤᱱᱤᱥ ᱠᱚᱫᱚ ᱥᱯᱟᱢ ᱫᱚ ᱵᱟᱝ ᱠᱟᱱᱟ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱥᱟᱵ ᱢᱮ ᱤᱧ ᱡᱩᱫᱤ ᱢᱤᱫᱴᱤᱡ ᱱᱟᱣᱟ ᱤᱭᱩᱡᱟᱨ ᱠᱟᱹᱱᱟᱹᱧ, ᱤᱧ ᱥᱟᱵ ᱢᱮ ᱤᱧ ᱱᱟᱣᱟ ᱤᱭᱩᱡᱟᱨ ᱠᱟᱹᱱᱟᱹᱧ, ᱮᱵᱟᱨᱮ ᱤᱧ ᱥᱟᱵ ᱢᱮ ᱤᱧ ᱨᱮᱱ ᱥᱟᱵᱥᱠᱨᱟᱭᱵᱟᱨ ᱮᱠᱪᱩᱭᱮᱞᱤ ᱵᱟᱹᱪᱩᱜ ᱠᱚᱣᱟ, ᱮᱵᱟᱨᱮ ᱥᱟᱵ ᱢᱮ ᱤᱧ ᱡᱩᱫᱤ ᱚᱱᱠᱟ ᱤᱧ ᱥᱮᱢ ᱠᱮᱴᱟᱜᱚᱨᱤ ᱨᱮᱱᱟᱜ ᱪᱮᱱᱮᱞ ᱤᱧ ᱯᱷᱚᱞᱳᱭᱟ, ᱥᱮᱢ ᱠᱮᱴᱟᱜᱚᱨᱤ ᱥᱟᱵ ᱢᱮ ᱤᱧᱟᱹᱜ ᱨᱤᱞᱮᱴᱮᱰ ᱡᱟᱦᱟᱸ ᱛᱤᱱᱟᱹᱜ ᱜᱮ ᱪᱮᱱᱮᱞ ᱢᱮᱱᱟᱜᱼᱟ, ᱤᱧ ᱤᱱᱟᱹ ᱨᱤᱞᱮᱴᱮᱰ ᱪᱮᱱᱮᱞ ᱤᱧ ᱯᱷᱚᱞᱳ ᱠᱮᱫᱟ, ᱥᱟᱵ ᱢᱮ ᱥᱟᱵᱥᱠᱨᱟᱭᱵᱟᱨ 100 200 ᱱᱚᱝᱠᱟ ᱦᱮᱱᱟᱜ ᱠᱚᱣᱟ, ᱚᱱᱠᱟᱱ ᱠᱮᱴᱟᱜᱚᱨᱤ ᱨᱮᱱᱟᱜ ᱪᱮᱱᱮᱞ ᱤᱧ ᱯᱷᱚᱞᱳ ᱠᱮᱫᱟ᱾ ᱮᱵᱟᱨ ᱯᱷᱚᱞᱳ ᱠᱟᱛᱮ ᱪᱮᱫ ᱤᱧ ᱱᱚᱰᱮ ᱦᱚᱭᱛᱳ ᱩᱱᱤ ᱠᱨᱤᱭᱮᱴᱟᱨ ᱠᱤᱱ ᱞᱟᱹᱭ ᱟᱫᱮᱭᱟ ᱡᱮ ᱤᱧ ᱟᱢᱟᱜ ᱪᱮᱱᱮᱞ ᱤᱧ ᱥᱟᱵᱥᱠᱨᱟᱭᱤᱵ ᱟᱠᱟᱫᱟ, ᱟᱢ ᱵᱚᱭᱦᱟ ᱟᱢ ᱦᱚᱸ ᱤᱧᱟᱹᱜ ᱪᱮᱱᱮᱞ ᱥᱟᱵᱥᱠᱨᱟᱭᱤᱵ ᱠᱟᱜ ᱢᱮ᱾ ᱚᱱᱮ ᱚᱱᱟ ᱞᱟᱹᱭ ᱛᱮᱫᱚ ᱪᱮᱫ ᱦᱚᱸ ᱵᱟᱝ ᱪᱤᱠᱟᱹᱜᱼᱟ᱾ ᱪᱮᱫᱟᱜ ᱥᱮ ᱞᱟᱹᱭ ᱞᱮᱠᱷᱟᱱ ᱢᱤᱫᱴᱮᱱ ᱵᱷᱟᱜᱮᱭᱟ ᱡᱮ ᱥᱟᱯᱳᱨᱴ ᱧᱟᱢᱟᱢ, ᱮᱠ ᱫᱩᱥᱨᱟᱹ ᱥᱟᱯᱳᱨᱴ ᱧᱟᱢᱟᱢ᱾ ᱪᱮᱫᱟᱜ ᱥᱮ ᱥᱟᱯᱳᱨᱴ ᱧᱮᱞ ᱢᱮ, ᱤᱱᱠᱟᱹ ᱠᱟᱛᱮ ᱦᱚᱸ ᱥᱟᱵᱥᱠᱨᱟᱭᱵᱟᱨ ᱵᱟᱲᱟᱜ ᱟᱠᱚ, ᱵᱷᱤᱭᱩᱥ ᱦᱚᱸ ᱦᱤᱡᱩᱜᱼᱟ, ᱤᱱᱠᱟᱹ ᱠᱟᱛᱮ ᱦᱚᱸ ᱦᱤᱡᱩᱜᱼᱟ᱾ ᱛᱚ ᱧᱮᱞ ᱢᱮ, ᱚᱱᱟ ᱠᱷᱟᱹᱛᱤᱨ ᱛᱮᱧ ᱞᱟᱹᱭ ᱟᱯᱮ ᱠᱟᱱᱟ, ᱤᱱᱠᱟᱹ ᱠᱟᱛᱮ ᱠᱚᱨᱟᱣ ᱞᱮᱠᱷᱟᱱ ᱠᱳᱱᱳ ᱵᱟᱝ ᱞᱚᱥᱚᱜᱼᱟ ᱯᱮ᱾ ᱪᱮᱫᱟᱜ ᱤᱧ ᱞᱟᱹᱭ ᱠᱟᱱᱟ, ᱤᱱᱠᱟᱹ ᱠᱟᱛᱮ ᱥᱟᱵᱥᱠᱨᱟᱭᱵᱟᱨ ᱠᱚᱨᱟᱣ ᱫᱟᱲᱮᱭᱟᱜᱼᱟ ᱠᱚ ᱯᱮ᱾ ᱛᱚᱵᱮ ᱧᱮᱞ ᱯᱮ, ᱥᱯᱟᱢ ᱠᱚᱢᱮᱱᱴ ᱫᱚ ᱞᱟᱹᱭᱟ ᱠᱚ ᱟᱹᱰᱤ ᱦᱚᱲ ᱜᱮ, ᱛᱚᱵᱮ ᱤᱱᱟᱹ ᱫᱚ ᱥᱯᱟᱢ ᱠᱚᱢᱮᱱᱴ ᱫᱚ ᱵᱟᱠᱚ ᱞᱟᱹᱭᱟ ᱠᱚ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ, ᱡᱟᱦᱟᱸᱭᱟᱜ ᱫᱤᱢᱟᱜᱽ ᱨᱮ ᱦᱚᱭᱛᱳ ᱵᱚᱞᱚᱱᱟ ᱡᱮ ᱤᱧ ᱥᱯᱟᱢ ᱮᱜ ᱟᱹᱧ, ᱡᱮ ᱤᱧ ᱦᱟᱹᱱᱤᱭᱟᱜ ᱪᱮᱱᱮᱞ ᱨᱮᱦᱚᱸ ᱮᱠᱤ ᱠᱟᱛᱷᱟ ᱜᱤᱧ ᱨᱚᱲᱮᱫᱼᱟ, ᱥᱮ ᱤᱧᱟᱹᱜ ᱪᱮᱱᱮᱞ ᱥᱟᱵᱥᱠᱨᱟᱭᱤᱵ ᱢᱮ, ᱥᱟᱵ ᱚᱞ ᱠᱟᱜ ᱠᱟᱹᱱᱟᱹᱧ, ᱥᱮ ᱡᱟᱦᱟᱸᱴᱟᱜ ᱜᱤᱧ ᱚᱞ ᱠᱟᱜ ᱠᱟᱱᱟ, ᱤᱧ ᱱᱤᱝᱠᱟᱹᱱ ᱡᱷᱚᱛᱚ ᱪᱮᱱᱮᱞ ᱨᱮᱜᱮ ᱱᱚᱝᱠᱟ ᱯᱨᱟᱭᱤᱧ ᱠᱚᱨᱟᱣᱮᱫᱟ᱾ ᱛᱚ ᱚᱱᱟ ᱫᱚ ᱦᱚᱭᱛᱳ ᱞᱟᱹᱭᱟ ᱠᱚ ᱡᱮ ᱥᱯᱟᱢ ᱠᱚᱢᱮᱱᱴ ᱮᱢ᱾ ᱛᱚᱵᱮ ᱧᱮᱞ ᱢᱮ, ᱚᱱᱟ ᱠᱨᱤᱭᱮᱴᱟᱨ ᱫᱚ ᱚᱱᱟ ᱥᱯᱟᱢ ᱠᱚᱢᱮᱱᱴ ᱫᱚ ᱛᱤᱨᱮ ᱚᱱᱟ ᱫᱚ ᱦᱩᱭᱩᱜᱼᱟ? ᱥᱟᱵ ᱢᱮ ᱤᱧᱟᱹᱜ ᱵᱷᱤᱰᱤᱭᱳ ᱨᱮ ᱡᱩᱫᱤ ᱟᱢ ᱠᱚᱢᱮᱱᱴ ᱮᱢ, ᱤᱧ ᱡᱩᱫᱤ ᱱᱚᱣᱟᱴᱟᱜ ᱥᱯᱟᱢ ᱠᱚᱢᱮᱱᱴ ᱟᱱᱰᱟᱨ ᱨᱤᱧ ᱯᱷᱮᱞᱟᱣᱟ, ᱛᱟᱦᱚᱞᱮ ᱥᱯᱟᱢ ᱠᱚᱢᱮᱱᱴ ᱦᱩᱭᱩᱜᱼᱟ᱾ ᱡᱩᱫᱤ ᱤᱧ ᱵᱟᱝ ᱯᱷᱮᱞᱟᱣ, ᱛᱟᱦᱚᱞᱮ ᱪᱤᱠᱟᱹᱛᱮ ᱥᱯᱟᱢ ᱠᱚᱢᱮᱱᱴ ᱦᱩᱭᱩᱜᱼᱟ? ᱛᱚ ᱵᱟᱝ ᱦᱩᱭᱩᱜᱼᱟ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ, ᱵᱤᱥᱮᱥ ᱠᱟᱛᱮ ᱡᱚᱠᱷᱚᱱ ᱯᱷᱟᱥᱴ ᱯᱷᱟᱥᱴ ᱟᱯᱮ ᱪᱮᱱᱮᱞ ᱠᱨᱤᱭᱮᱴ ᱟᱯᱮ ᱥᱮ ᱤᱱᱠᱟᱹ ᱥᱚᱵ ᱫᱚ ᱦᱩᱭᱩᱜ ᱜᱮᱭᱟ, ᱛᱚ ᱚᱱᱟ ᱞᱤᱭᱮ ᱵᱮᱥᱤ ᱫᱤᱢᱟᱜᱽ ᱨᱮ ᱵᱟᱝ ᱦᱟᱛᱟᱣ ᱟᱯᱮ᱾ ᱪᱮᱫᱟᱜ ᱥᱮ ᱮᱠᱪᱩᱭᱮᱞᱤ ᱡᱚᱠᱷᱚᱱ ᱢᱚᱱᱤᱴᱟᱭᱡᱮᱥᱚᱱ ᱚᱱᱚᱜ ᱛᱟᱯᱮ ᱛᱟᱨᱯᱚᱨᱮ ᱟᱯᱮ ᱤᱱᱟᱹ ᱥᱚᱵ ᱠᱚᱨᱟᱣ ᱨᱮᱱᱟᱜ ᱫᱚᱨᱠᱟᱨ ᱵᱟᱹᱪᱩᱜᱼᱟ᱾ ᱪᱮᱫᱟᱜ ᱥᱮ ᱯᱷᱟᱥᱴ ᱯᱷᱟᱥᱴ ᱫᱚ ᱤᱧ ᱦᱚᱸᱧ ᱠᱚᱨᱟᱣ ᱠᱟᱫᱟ, ᱟᱯᱮ ᱦᱚᱸ ᱠᱚᱨᱟᱣ ᱯᱮ᱾ ᱪᱮᱫᱟᱜ ᱤᱧ ᱥᱟᱡᱮᱥᱴ ᱮᱫ ᱯᱮᱭᱟ ᱞᱟᱹᱭ ᱯᱮ, ᱪᱮᱫᱟᱜ ᱤᱧ ᱞᱟᱹᱭ ᱟᱯᱮ ᱠᱟᱱᱟ? ᱟᱨ ᱚᱱᱟ ᱵᱷᱟᱹᱜᱤ ᱵᱷᱟᱵᱛᱮ ᱟᱜᱮ ᱟᱸᱡᱚᱢ ᱯᱮ᱾ ᱤᱧ ᱚᱱᱟ ᱠᱷᱟᱹᱛᱤᱨ ᱛᱮᱧ ᱞᱟᱹᱭ ᱟᱯᱮ ᱠᱟᱱᱟ ᱡᱮ ᱧᱮᱞ ᱯᱮ, ᱯᱷᱟᱥᱴ ᱨᱮ ᱡᱚᱠᱷᱚᱱ ᱟᱯᱮ ᱪᱮᱱᱮᱞ ᱟᱲᱟᱜ ᱟᱯᱮ ᱥᱮ, ᱤᱧ ᱡᱩᱫᱤ ᱱᱤᱛᱚᱜ ᱵᱷᱤᱰᱤᱭᱳ ᱵᱟᱝ ᱥᱮᱭᱟᱨ ᱚᱱ, ᱵᱷᱤᱰᱤᱭᱳ ᱢᱟᱱᱮ ᱩᱱᱤ ᱜᱮ ᱡᱩᱫᱤ ᱵᱟᱝ ᱮ ᱞᱟᱹᱭᱟ ᱤᱧᱟᱹᱜ ᱪᱮᱱᱮᱞ ᱥᱟᱵᱥᱠᱨᱟᱭᱤᱵ ᱠᱟᱜ ᱢᱮ, ᱛᱟᱦᱚᱞᱮ ᱥᱟᱵᱥᱠᱨᱟᱭᱵᱟᱨ ᱵᱟᱲᱟᱣ ᱠᱚ ᱪᱤᱠᱟᱹᱛᱮ? ᱟᱯᱮ ᱜᱮ ᱞᱟᱹᱭ ᱯᱮ᱾ ᱛᱚ ᱥᱟᱵᱥᱠᱨᱟᱭᱵᱟᱨ ᱵᱟᱲᱟᱣ ᱛᱮᱦᱚᱸ ᱫᱚᱨᱠᱟᱨ᱾ ᱟᱨ ᱤᱱᱟᱹ ᱠᱷᱟᱹᱛᱤᱨ ᱛᱮ ᱚᱱᱠᱟ ᱤᱭᱩᱴᱩᱵᱟᱨ ᱪᱮᱱᱮᱞ ᱠᱚᱦᱚᱸ ᱡᱩᱫᱤ ᱯᱷᱚᱞᱳᱭᱟᱯᱮ, ᱚᱵᱚᱥᱥᱳᱭ ᱟᱯᱮ ᱥᱟᱵᱥᱠᱨᱟᱭᱵᱟᱨ ᱧᱟᱢ ᱫᱟᱲᱮᱭᱟᱠᱚᱣᱟ ᱟᱯᱮ ᱫᱚ᱾ ᱤᱱᱟᱹ ᱠᱚ ᱠᱚᱨᱟᱣ ᱞᱮᱠᱷᱟᱱ ᱥᱯᱟᱢ ᱠᱚ ᱥᱯᱟᱢᱚᱜᱼᱟ, ᱚᱱᱠᱟ ᱫᱚ ᱵᱟᱝᱟ, ᱥᱯᱟᱢ ᱵᱟᱝ ᱥᱯᱟᱢᱚᱜᱼᱟ, ᱤᱧᱤᱧ ᱞᱟᱹᱭ ᱟᱯᱮ ᱠᱟᱱᱟ, ᱚᱱᱠᱟ ᱚᱱᱟ ᱫᱚ ᱵᱟᱝ ᱥᱯᱟᱢᱚᱜᱼᱟ᱾ ᱪᱮᱫᱟᱜ ᱤᱧ ᱞᱟᱹᱭ ᱟᱯᱮ ᱠᱟᱱᱟ, ᱱᱚᱝᱠᱟ ᱛᱤᱱᱟᱹᱜ ᱟᱭᱢᱟ ᱦᱚᱲ ᱢᱮᱱᱟᱜ ᱠᱚᱣᱟ, ᱛᱤᱱᱟᱹᱜ ᱟᱭᱢᱟ ᱠᱨᱤᱭᱮᱴᱟᱨ ᱢᱮᱱᱟᱜ ᱠᱚᱣᱟ, ᱛᱤᱱᱟᱹᱜ ᱚᱱᱠᱟ ᱤᱭᱩᱴᱩᱵᱟᱨ ᱠᱚ ᱢᱮᱱᱟᱜ ᱯᱮ, ᱚᱱᱠᱟ ᱠᱚᱨᱟᱭ ᱜᱮᱭᱟ ᱠᱚ, ᱱᱩᱠᱩᱣᱟᱜ ᱵᱟᱝ ᱥᱯᱟᱢᱚᱜ ᱠᱟᱱᱟ᱾ ᱟᱨ ᱟᱯᱱᱟᱨᱟᱜ ᱡᱩᱫᱤ ᱢᱤᱫ ᱵᱟᱨ ᱠᱚᱢᱮᱱᱴᱟᱢ, ᱚᱱᱟᱜᱮ ᱥᱯᱟᱢᱚᱜᱼᱟ, ᱚᱱᱠᱟ ᱦᱩᱭ ᱫᱟᱲᱮᱭᱟᱜᱼᱟ? ᱛᱤᱥ ᱦᱚᱸ ᱵᱟᱝ ᱦᱩᱭᱩᱜᱼᱟ᱾ ᱛᱚ ᱜᱟᱛᱮ ᱠᱚ ᱧᱮᱞ ᱯᱮ, ᱚᱱᱟ ᱞᱤᱭᱮ ᱵᱟᱝ ᱰᱤᱢᱳᱴᱤᱵᱷᱮᱴᱚᱜᱼᱟ ᱯᱮ᱾ ᱟᱨ ᱚᱱᱟ ᱞᱤᱭᱮ ᱡᱟᱦᱟᱸᱭ ᱮᱱᱥᱟᱨ ᱵᱟᱯᱮ ᱧᱟᱢᱟ ᱯᱮ ᱥᱮ, ᱛᱟᱦᱚᱞᱮ ᱱᱤᱭᱟᱹ ᱵᱷᱤᱰᱤᱭᱳ ᱨᱮᱜᱮᱧ ᱮᱢ ᱟᱠᱟᱫᱟ, ᱟᱯᱮ ᱱᱤᱥᱪᱚᱭ ᱵᱩᱡᱽ ᱫᱟᱲᱮ ᱠᱟᱫᱟ ᱯᱮ᱾ ᱱᱤᱭᱟᱹ ᱵᱷᱤᱰᱤᱭᱳ ᱨᱮᱜᱮ ᱡᱩᱫᱤ ᱡᱟᱦᱟᱸᱭ ᱱᱤᱛᱚᱜ ᱫᱷᱟᱹᱵᱤᱡ ᱧᱮᱞ ᱠᱟᱫᱟ ᱯᱮ ᱥᱮ, ᱟᱯᱮ ᱟᱥᱟᱭ ᱫᱟᱹᱧ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱛᱚ ᱥᱯᱟᱢ ᱫᱚ ᱪᱮᱫ ᱠᱟᱱᱟ ᱟᱯᱮ ᱵᱩᱡᱽ ᱫᱟᱲᱮ ᱠᱟᱫᱟ ᱯᱮ, ᱥᱯᱟᱢ ᱫᱚ ᱤᱱᱟᱹ ᱜᱮ ᱠᱟᱱᱟ᱾ ᱛᱚ ᱜᱟᱛᱮ ᱠᱚ, ᱱᱤᱛᱚᱜ ᱫᱷᱟᱹᱵᱤᱡ ᱡᱩᱫᱤ ᱱᱤᱭᱟᱹ ᱵᱷᱤᱰᱤᱭᱳ ᱡᱟᱦᱟᱸᱭ ᱧᱮᱞ ᱠᱟᱫᱟ ᱯᱮ, ᱟᱥᱟᱭ ᱫᱟᱹᱧ ᱟᱯᱮ ᱵᱩᱡᱽ ᱫᱟᱲᱮ ᱠᱟᱫᱟ ᱯᱮ᱾ ᱡᱩᱫᱤ ᱵᱩᱡᱽ ᱟᱠᱟᱫ ᱠᱷᱟᱱ ᱯᱮ ᱟᱨ ᱡᱩᱫᱤ ᱱᱤᱭᱟᱹ ᱵᱷᱤᱰᱤᱭᱳ ᱠᱷᱚᱱᱟᱜ ᱡᱩᱫᱤ ᱡᱟᱦᱟᱸᱭ ᱜᱮ ᱠᱟᱹᱡ ᱪᱩᱞᱩᱝ ᱦᱚᱸ ᱱᱚᱞᱮᱡᱽ ᱧᱟᱢ ᱠᱟᱫᱟ ᱯᱮ ᱥᱮ, ᱛᱟᱦᱚᱞᱮ ᱵᱷᱤᱰᱤᱭᱳ ᱞᱟᱭᱤᱠ ᱠᱟᱛᱮ ᱯᱮ᱾ ᱟᱨ ᱡᱩᱫᱤ ᱟᱯᱮ ᱡᱩᱫᱤ ᱵᱷᱤᱰᱤᱭᱳ ᱠᱚ ᱵᱟᱯᱮ ᱵᱩᱡᱽ ᱫᱟᱲᱮᱭᱟᱜ ᱠᱟᱱᱟ ᱥᱮ, ᱛᱟᱦᱚᱞᱮ ᱟᱯᱮ ᱵᱷᱤᱰᱤᱭᱳ ᱠᱚᱢᱮᱱᱴ ᱵᱚᱠᱥ ᱨᱮ ᱟᱯᱮ ᱠᱚᱢᱮᱱᱴ ᱟᱹᱧ ᱯᱮ, ᱪᱮᱫᱠᱟ ᱵᱷᱟᱵᱛᱮ ᱞᱟᱹᱭ ᱞᱮᱠᱷᱟᱱ ᱟᱨ ᱵᱷᱟᱹᱜᱤ ᱵᱩᱡᱽ ᱫᱟᱲᱮᱭᱟᱜ ᱯᱮ, ᱥᱮ ᱟᱯᱮ ᱪᱮᱫᱠᱟ ᱠᱟᱛᱷᱟ ᱵᱟᱲᱟᱭ ᱥᱟᱱᱟᱭᱮᱫ ᱯᱮᱭᱟ, ᱟᱯᱮ ᱤᱱᱟᱹ ᱠᱚ ᱵᱟᱨᱮᱛᱮ ᱟᱯᱮ ᱠᱚᱢᱮᱱᱴ ᱯᱮ, ᱤᱧ ᱚᱵᱚᱥᱥᱳᱭ ᱚᱱᱟ ᱠᱚᱢᱮᱱᱴ ᱨᱤᱯᱞᱟᱭ ᱮᱢ ᱨᱮᱱᱟᱜ ᱠᱳᱥᱤᱥᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱤᱱᱰ ᱠᱟᱜ ᱠᱟᱱᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾